ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ, ᱤᱧ ᱜᱮ ᱥᱩᱱᱤᱞ ᱢᱩᱨᱢᱩ᱾ ᱧᱮᱞᱮᱫ ᱛᱤᱧᱟᱹ ᱯᱮ ᱟᱵᱚ ᱱᱚᱣᱟ ᱟᱯᱱᱟᱨ ᱪᱮᱱᱮᱞ ᱥᱟᱱᱛᱟᱞᱤ ᱴᱤᱯᱥ᱾ ᱛᱚ ᱯᱷᱨᱮᱱᱰ, ᱛᱮᱦᱮᱧᱟᱜ ᱵᱷᱤᱰᱤᱭᱳ ᱤᱧ ᱟᱯᱮᱧ ᱥᱮᱬᱟ ᱟᱯᱮ ᱡᱮ ᱪᱮᱱᱮᱞ ᱪᱮᱫ ᱞᱮᱠᱟ ᱠᱟᱛᱮ ᱢᱚᱱᱤᱴᱟᱭᱡᱮᱥᱚᱱ ᱟᱯᱮ, ᱟᱯᱮ ᱡᱟᱦᱟᱸ ᱪᱮᱱᱮᱞ ᱨᱮ ᱠᱟᱹᱢᱤ ᱠᱟᱱᱟ ᱯᱮ, ᱚᱱᱟ ᱪᱮᱱᱮᱞ ᱨᱮᱱᱟᱜ ᱡᱩᱫᱤ ᱡᱷᱚᱛᱚ ᱜᱮ ᱠᱨᱟᱭᱴᱮᱨᱤᱭᱟ ᱯᱩᱨᱚᱱ ᱠᱟᱫᱟ ᱯᱮ, ᱚᱱᱟ ᱡᱷᱚᱛᱚ ᱜᱮ ᱡᱩᱫᱤ ᱠᱚᱢᱯᱞᱤᱴ ᱠᱟᱫᱟ ᱯᱮ, ᱤᱭᱩᱴᱩᱵᱽ ᱨᱮ ᱡᱟᱦᱟᱸ ᱠᱚ ᱨᱩᱞᱥ ᱛᱟᱦᱮᱸ ᱠᱟᱱᱟ, 1000 ᱥᱟᱵᱥᱠᱨᱟᱭᱵᱟᱨ ᱟᱨ 4000 ᱜᱷᱚᱱᱴᱟ ᱣᱟᱪ ᱴᱟᱭᱤᱢ ᱡᱮ ᱠᱳᱱᱳ 12 ᱢᱟᱥᱮᱨ ᱢᱚᱫᱽᱫᱷᱮ ᱠᱤ 1 ᱤᱭᱟᱨ ᱢᱚᱫᱽᱫᱷᱮ ᱡᱮ ᱠᱚᱢᱯᱞᱤᱴ ᱨᱮᱱᱟᱜ ᱡᱟᱦᱟᱸ ᱨᱩᱞᱥ ᱛᱟᱦᱮᱸ ᱠᱟᱱᱟ, ᱚᱱᱟ ᱡᱩᱫᱤ ᱟᱯᱮ ᱠᱚᱢᱯᱞᱤᱴ ᱠᱟᱫᱟ ᱯᱮ ᱠᱨᱟᱭᱴᱮᱨᱤᱭᱟ, ᱛᱟᱦᱚᱞᱮ ᱮᱵᱟᱨᱮ ᱠᱚᱢᱯᱞᱤᱴ ᱠᱟᱜ ᱠᱷᱟᱱ ᱯᱮ ᱱᱤᱛᱚᱜ ᱪᱤᱠᱟᱹᱭ ᱯᱮ? ᱮᱵᱟᱨᱮ ᱪᱮᱱᱮᱞ ᱢᱚᱱᱤᱴᱟᱭᱡᱮᱥᱚᱱ ᱚᱱ ᱟᱯᱮ᱾ ᱛᱚ ᱢᱚᱱᱤᱴᱟᱭᱡᱮᱥᱚᱱ ᱚᱱ ᱞᱟᱹᱜᱤᱫ ᱮᱵᱟᱨᱮ ᱪᱤᱠᱟᱹᱭ ᱯᱮ? ᱢᱚᱱᱤᱴᱟᱭᱡᱮᱥᱚᱱ ᱚᱱ ᱞᱟᱹᱜᱤᱫ ᱤᱭᱩᱴᱩᱵᱽ ᱴᱤᱢ ᱴᱷᱮᱱ ᱟᱯᱮ ᱨᱤᱵᱷᱤᱭᱩ ᱨᱮ ᱵᱷᱮᱡᱟᱭ ᱯᱮ᱾ ᱛᱚ ᱚᱱᱟ ᱨᱤᱵᱷᱤᱭᱩ ᱨᱮᱱᱟᱜ ᱡᱟᱦᱟᱸ ᱛᱤᱱᱟᱹᱜ ᱜᱮ ᱯᱨᱚᱥᱮᱥ ᱢᱮᱱᱟᱜᱼᱟ, ᱤᱧ ᱱᱚᱣᱟ ᱵᱷᱤᱰᱤᱭᱳ ᱨᱤᱧ ᱫᱮᱠᱷᱟᱣ ᱟᱯᱮᱭᱟ᱾ ᱛᱚ ᱤᱧ ᱟᱥᱟᱭᱮᱫᱟ ᱟᱯᱮ ᱵᱩᱡᱽ ᱫᱟᱲᱮᱭᱟᱜᱼᱟ ᱯᱮ, ᱵᱷᱤᱰᱤᱭᱳ ᱵᱷᱮᱨᱤ ᱤᱱᱴᱟᱨᱮᱥᱴᱤᱝ ᱮᱱᱰ ᱱᱚᱞᱮᱡᱮᱵᱚᱞ, ᱪᱮᱫᱟᱜ ᱥᱮ ᱟᱹᱰᱤ ᱜᱮ ᱱᱟᱣᱟ ᱤᱭᱩᱴᱩᱵᱟᱨ, ᱳᱞᱰ ᱤᱭᱩᱴᱩᱵᱟᱨ, ᱡᱷᱚᱛᱚ ᱤᱭᱩᱴᱩᱵᱟᱨ ᱞᱟᱹᱜᱤᱫ ᱜᱮ ᱠᱟᱹᱢᱤ ᱠᱟᱱᱟ ᱠᱚ᱾ ᱛᱚᱵᱮ ᱡᱟᱦᱟᱸᱭ ᱮᱠᱷᱚᱱᱳ ᱟᱹᱣᱨᱤ ᱢᱚᱱᱤᱴᱟᱭᱡᱮᱥᱚᱱ ᱟᱹᱣᱨᱤ ᱚᱱ ᱟᱠᱟᱫᱟ ᱠᱚ, ᱟᱨ ᱡᱟᱦᱟᱸᱭ ᱚᱞᱨᱮᱰᱤ ᱚᱱ ᱟᱠᱟᱫᱟ ᱠᱚ, ᱱᱩᱠᱩ ᱫᱚ ᱱᱤᱭᱟᱹ ᱵᱷᱤᱰᱤᱭᱳ ᱵᱟᱝ ᱧᱮᱞ ᱠᱟᱛᱮ ᱥᱠᱤᱯ ᱠᱟᱛᱮ ᱪᱟᱞᱟᱣ ᱫᱟᱲᱮᱭᱟᱜᱼᱟ ᱠᱚ᱾ ᱛᱚᱵᱮ ᱡᱟᱦᱟᱸᱭᱟᱜ ᱪᱮᱱᱮᱞ ᱟᱹᱣᱨᱤ ᱢᱚᱱᱤᱴᱟᱭᱡᱮᱥᱚᱱᱚᱜᱼᱟ, ᱱᱤᱛᱚᱜ ᱦᱚᱸ ᱫᱷᱟᱹᱵᱤᱡ ᱟᱹᱣᱨᱤ ᱡᱩᱫᱤ ᱢᱚᱱᱤᱴᱟᱭᱡᱮᱥᱚᱱ ᱤᱭᱩᱴᱩᱵᱽ ᱨᱮ ᱡᱩᱫᱤ ᱠᱟᱹᱢᱤ ᱠᱟᱱ ᱠᱷᱟᱱ ᱠᱚ, ᱱᱤᱛᱚᱜ ᱦᱚᱸ ᱪᱮᱱᱮᱞ ᱪᱮᱫ ᱞᱮᱠᱟ ᱠᱟᱛᱮ ᱢᱚᱱᱤᱴᱟᱭᱡᱮᱥᱚᱱ ᱠᱚ, ᱡᱟᱦᱟᱸ ᱛᱤᱱᱟᱹᱜ ᱜᱮ ᱯᱨᱚᱥᱮᱥ ᱢᱮᱱᱟᱜᱼᱟ, ᱱᱤᱭᱟᱹ ᱵᱷᱤᱰᱤᱭᱳ ᱨᱤᱧ ᱫᱮᱠᱷᱟ ᱠᱟᱫᱟ ᱯᱩᱨᱟᱹ ᱥᱴᱮᱯ ᱴᱩ ᱥᱴᱮᱯ᱾ ᱡᱩᱫᱤ ᱡᱟᱦᱟᱸᱭ ᱱᱤᱛᱚᱜ ᱤᱧᱟᱹᱜ ᱱᱤᱭᱟᱹ ᱵᱷᱤᱰᱤᱭᱳ ᱧᱮᱞᱮᱫ ᱯᱮ ᱥᱮ, ᱟᱫᱚ ᱮᱴᱟᱜ ᱦᱚᱲᱟᱜ ᱚᱠᱟ ᱦᱚᱸ ᱵᱷᱤᱰᱤᱭᱳ ᱵᱟᱝ ᱧᱮᱞ ᱦᱩᱭᱩᱜ ᱛᱟᱯᱮ᱾ ᱤᱧᱟᱹᱜ ᱱᱤᱭᱟᱹ ᱵᱷᱤᱰᱤᱭᱳ ᱨᱮ ᱡᱟᱦᱟᱸ ᱱᱚᱞᱮᱡᱽ ᱮᱢᱟ ᱯᱮᱭᱟᱹᱧ, ᱡᱟᱦᱟᱸ ᱤᱧᱟᱹᱜ ᱥᱴᱮᱯ ᱴᱩ ᱥᱴᱮᱯ ᱤᱧ ᱫᱮᱠᱷᱟᱣ ᱟᱯᱮ ᱠᱟᱱᱟ, ᱡᱟᱦᱟᱸ ᱯᱨᱚᱥᱮᱥ ᱠᱚᱧ ᱫᱮᱠᱷᱟᱣ ᱟᱯᱮ ᱠᱟᱱᱟ, ᱱᱚᱣᱟ ᱯᱨᱚᱥᱮᱥ ᱠᱚ ᱡᱩᱫᱤ ᱟᱯᱮ ᱯᱷᱚᱞᱳᱭ ᱯᱮ ᱥᱮ, ᱚᱱᱟ ᱯᱨᱚᱥᱮᱥ ᱠᱚ ᱡᱩᱫᱤ ᱟᱯᱮ ᱢᱚᱱᱮ ᱫᱚᱦᱚ ᱫᱟᱲᱮᱭᱟᱜᱼᱟ ᱯᱮ ᱥᱮ, ᱛᱟᱦᱚᱞᱮ ᱟᱯᱮ ᱟᱱᱮ ᱵᱚᱞᱮ ᱱᱮᱠᱥᱴ ᱴᱟᱭᱤᱢ ᱨᱮ ᱟᱯᱮ ᱪᱮᱱᱮᱞ ᱨᱮᱱᱟᱜ ᱡᱚᱠᱷᱚᱱ ᱢᱚᱱᱤᱴᱟᱭᱤᱡ, ᱢᱟᱱᱮ ᱡᱮ ᱠᱨᱟᱭᱴᱮᱨᱤᱭᱟ ᱡᱚᱠᱷᱚᱱ ᱠᱚᱢᱯᱞᱤᱴᱚᱜᱼᱟ ᱥᱮ, ᱟᱯᱮ ᱮᱢᱱᱤ ᱛᱮᱜᱮ ᱡᱟᱦᱟᱸ ᱚᱱᱟ ᱯᱨᱚᱥᱮᱥ ᱠᱚ ᱧᱮᱞ ᱠᱟᱛᱮ ᱠᱤᱝᱵᱟ ᱟᱯᱮ ᱡᱚᱠᱷᱚᱱ ᱜᱮ ᱢᱚᱱᱤᱴᱟᱭᱡᱮᱥᱚᱱ ᱚᱱᱚᱜ ᱛᱟᱯᱮ, ᱚᱴᱳᱢᱮᱴᱤᱠᱞᱤ ᱮᱯᱞᱟᱭ ᱞᱟᱹᱜᱤᱫ ᱡᱚᱠᱷᱚᱱ ᱚᱞᱨᱮᱰᱤ ᱯᱨᱚᱥᱮᱥ ᱠᱚ ᱠᱚᱢᱯᱞᱤᱴᱚᱜᱼᱟ, ᱛᱚᱠᱷᱚᱱ ᱟᱯᱮ ᱡᱚᱠᱷᱚᱱ ᱤᱭᱩᱴᱩᱵᱽ ᱨᱮ ᱟᱯᱮ ᱥᱟᱨᱪ ᱠᱟᱛᱮ ᱦᱚᱸ ᱡᱟᱦᱟᱸᱭ ᱦᱚᱲᱟᱜ ᱜᱮ ᱵᱷᱤᱰᱤᱭᱳ ᱧᱮᱞ ᱫᱟᱲᱮᱭᱟᱜᱼᱟ ᱯᱮ᱾ ᱛᱚ ᱤᱧᱟᱹᱜ ᱵᱷᱤᱰᱤᱭᱳ ᱡᱩᱫᱤ ᱧᱮᱞᱟ ᱯᱮ, ᱤᱧᱟᱹᱜ ᱵᱷᱤᱰᱤᱭᱳ ᱨᱮ ᱡᱟᱦᱟᱸ ᱯᱩᱨᱟᱹ ᱯᱷᱩᱞ ᱰᱤᱴᱮᱞᱥ ᱤᱧ ᱞᱟᱹᱭ ᱟᱠᱟᱫ ᱯᱮᱭᱟ ᱥᱮ, ᱟᱫᱚ ᱮᱴᱟᱜ ᱦᱚᱲᱟᱜ ᱵᱷᱤᱰᱤᱭᱳ ᱵᱟᱝ ᱧᱮᱞ ᱦᱩᱭᱩᱜ ᱛᱟᱵᱤᱱ, ᱜᱮᱨᱮᱱᱴᱤ ᱮᱢᱟ ᱯᱮ ᱠᱟᱱᱟ᱾ ᱛᱚ ᱜᱟᱛᱮ ᱠᱚ, ᱟᱫᱚ ᱡᱟᱹᱥᱛᱤ ᱠᱟᱛᱷᱟ ᱵᱟᱝ ᱞᱟᱹᱭ ᱠᱟᱛᱮ ᱛᱮᱦᱮᱧᱟᱜ ᱵᱷᱤᱰᱤᱭᱳ ᱨᱮ ᱦᱮᱡ ᱞᱮᱱ ᱜᱮᱵᱚ, ᱪᱮᱫ ᱞᱮᱠᱟ ᱠᱟᱛᱮ ᱯᱨᱚᱥᱮᱥ ᱠᱚ ᱠᱚᱢᱯᱞᱤᱴ ᱟᱵᱚ, ᱪᱮᱫ ᱞᱮᱠᱟ ᱠᱟᱛᱮ ᱢᱚᱱᱤᱴᱟᱭᱡᱮᱥᱚᱱ ᱚᱱ ᱞᱟᱹᱜᱤᱫ ᱨᱤᱵᱷᱤᱭᱩ ᱨᱮ ᱵᱷᱮᱡᱟᱭᱟ ᱵᱚ᱾ ᱛᱚ ᱜᱟᱛᱮ ᱠᱚ, ᱚᱱᱟᱜᱮ ᱟᱯᱮ ᱱᱤᱛᱚᱜ ᱢᱳᱵᱟᱭᱤᱞ ᱥᱠᱨᱤᱱ ᱨᱮ ᱪᱟᱞᱟᱜᱼᱟ, ᱢᱳᱵᱟᱭᱤᱞ ᱥᱠᱨᱤᱱ ᱢᱟᱫᱽᱫᱷᱚᱢ ᱛᱮᱧ ᱫᱮᱠᱷᱟᱣ ᱯᱮᱭᱟ᱾ ᱛᱚ ᱜᱟᱛᱮ ᱠᱚ, ᱪᱟᱞᱟᱜ ᱟᱫᱚ ᱢᱳᱵᱟᱭᱤᱞ ᱥᱠᱨᱤᱱ ᱨᱮ ᱧᱮᱞ ᱞᱮᱜᱮ ᱵᱚ᱾ ᱛᱚ ᱱᱤᱛᱚᱜ ᱦᱚᱸ ᱡᱩᱫᱤ ᱤᱧᱟᱹᱜ ᱪᱮᱱᱮᱞ ᱵᱟᱯᱮ ᱥᱟᱵᱥᱠᱨᱟᱭᱤᱵ ᱠᱟᱫᱟ, ᱞᱟᱛᱟᱨ ᱨᱮ ᱨᱮᱰ ᱠᱟᱞᱟᱨ ᱥᱟᱵᱥᱠᱨᱟᱭᱤᱵ ᱵᱟᱴᱚᱱ ᱡᱚᱴᱮᱫ ᱠᱟᱛᱮ ᱥᱟᱵᱥᱠᱨᱟᱭᱤᱵ ᱠᱟᱜ ᱯᱮ᱾ ᱟᱨ ᱡᱟᱦᱟᱸᱭ ᱥᱟᱵᱥᱠᱨᱟᱭᱤᱵ ᱠᱟᱫᱟ, ᱱᱩᱠᱩ ᱫᱚ ᱤᱧᱟᱹᱜ ᱢᱚᱱᱮ ᱛᱚᱨᱚᱯ ᱠᱷᱚᱱ ᱟᱹᱰᱤ ᱟᱹᱰᱤ ᱥᱟᱨᱦᱟᱣ ᱫᱩᱞᱟᱹᱲ ᱛᱟᱦᱮᱱ ᱠᱟᱱᱟ᱾ ᱫᱮᱞᱟ ᱛᱚᱵᱮ ᱛᱮᱦᱮᱧᱟᱜ ᱵᱷᱤᱰᱤᱭᱳ ᱥᱴᱟᱨᱴ ᱞᱮᱜᱮ ᱵᱚ᱾ ᱛᱚ welcome back ᱜᱟᱛᱮ ᱠᱚ, ᱱᱤᱛᱚᱜ ᱧᱮᱞ ᱟᱵᱤᱱ ᱠᱟᱱᱟ, ᱱᱤᱛᱚᱜ ᱢᱳᱵᱟᱭᱤᱞ ᱨᱮ ᱦᱮᱡ ᱱᱤᱛᱚᱜ ᱰᱮᱥᱠᱴᱚᱯ ᱢᱳᱰ ᱚᱱ ᱠᱟᱛᱮ ᱟᱯᱮ ᱠᱨᱳᱢ ᱞᱟᱲᱟᱭ ᱛᱟᱯᱮ, ᱟᱯᱮ ᱤᱧ ᱠᱨᱳᱢ ᱵᱨᱟᱣᱡᱟᱨ ᱞᱟᱲᱟ ᱠᱮᱫ ᱛᱤᱧᱟ᱾ ᱛᱚ ᱞᱟᱲᱟ ᱯᱚᱨ ᱮᱵᱟᱨ ᱪᱤᱠᱟᱹ ᱟᱯᱮ ᱪᱮᱱᱮᱞ ᱟᱭᱠᱚᱱ ᱧᱮᱞ ᱟᱯᱮ ᱥᱮ ᱠᱚᱬ ᱨᱮ, ᱮᱵᱟᱨ ᱱᱚᱰᱮ ᱤᱭᱩᱴᱩᱵᱽ ᱥᱴᱩᱰᱤᱭᱳ ᱨᱮ ᱦᱤᱡᱩᱜ ᱟᱯᱮ, ᱴᱷᱤᱠ ᱟᱪᱷᱮ? ᱤᱧ ᱤᱭᱩᱴᱩᱵᱽ ᱥᱴᱩᱰᱤᱭᱳ ᱨᱮ ᱴᱤᱯ ᱠᱟᱫᱟ᱾ ᱮᱵᱟᱨ ᱤᱭᱩᱴᱩᱵᱽ ᱥᱴᱩᱰᱤᱭᱳ ᱨᱮ ᱦᱮᱡ ᱞᱮᱠᱷᱟᱱᱮ ᱮᱵᱟᱨᱮ ᱡᱮᱨᱚᱠᱚᱢ ᱰᱮᱥᱠᱴᱚᱯ ᱥᱟᱭᱤᱰ ᱛᱮ, ᱠᱚᱢᱯᱤᱭᱩᱴᱟᱨ ᱥᱟᱭᱤᱰ ᱛᱮ ᱞᱟᱲᱟᱜᱼᱟ, ᱛᱚ ᱱᱚᱰᱮ ᱱᱚᱝᱠᱟ ᱞᱟᱲᱟᱭᱮᱱᱟ᱾ ᱮᱵᱟᱨᱮ ᱟᱯᱮ ᱪᱤᱠᱟᱹᱭᱟᱯᱮ? ᱮᱵᱟᱨ ᱦᱮᱡ ᱠᱟᱛᱮ ᱟᱯᱮ ᱱᱚᱰᱮ ᱯᱚᱭᱥᱟ ᱟᱭᱠᱚᱱ ᱧᱮᱞ ᱢᱮ ᱥᱮ, ᱚᱱᱟ ᱯᱚᱭᱥᱟ ᱟᱭᱠᱚᱱ ᱡᱮ ᱢᱚᱱᱤᱴᱟᱭᱡᱮᱥᱚᱱ ᱥᱮᱠᱥᱚᱱ ᱨᱮ ᱡᱟᱦᱟᱱᱟᱜ ᱛᱟᱦᱮᱱᱟ ᱯᱚᱭᱥᱟ ᱟᱭᱠᱚᱱ, ᱚᱱᱟ ᱯᱚᱭᱥᱟ ᱟᱭᱠᱚᱱ ᱨᱮ ᱴᱤᱯᱟᱹᱭᱟᱯᱮ, ᱴᱷᱤᱠ ᱟᱪᱷᱮ? ᱯᱚᱭᱥᱟ ᱟᱭᱠᱚᱱ ᱨᱮ ᱴᱤᱯᱟᱹ ᱞᱮᱠᱷᱟᱱ ᱜᱮ ᱟᱯᱮ 1 ᱤᱭᱟᱨ ᱢᱚᱫᱽᱫᱷᱮ ᱡᱚᱠᱷᱚᱱ ᱠᱚᱢᱯᱞᱤᱴ ᱡᱟᱦᱟᱸ ᱨᱩᱞ ᱛᱟᱦᱮᱸ ᱠᱟᱱᱟ, ᱚᱱᱟ ᱡᱩᱫᱤ ᱠᱚᱢᱯᱞᱤᱴ ᱠᱟᱱᱟ, ᱛᱟᱨᱯᱚᱨ ᱱᱚᱰᱮ ᱚᱴᱳᱢᱮᱴᱤᱠᱞᱤ ᱮᱯᱞᱟᱭ ᱞᱟᱹᱜᱤᱫ ᱟᱯᱮ ᱟᱵᱮᱫᱚᱱ ᱫᱟᱲᱮᱭᱟᱜᱼᱟ ᱯᱮ᱾ ᱛᱚ ᱚᱱᱮ ᱚᱱᱠᱟ ᱡᱚᱠᱷᱚᱱ ᱠᱚᱢᱯᱞᱤᱴ ᱠᱟᱱᱟ, ᱱᱚᱰᱮ ᱴᱤᱯᱤ ᱮᱯᱞᱟᱭ ᱜᱚᱫ ᱠᱟᱜ ᱯᱮ᱾ ᱮᱯᱞᱟᱭ ᱞᱮᱠᱷᱟᱱ ᱜᱮ ᱚᱱᱮ ᱚᱱᱠᱟ ᱤᱱᱴᱟᱨᱯᱷᱮᱥ ᱞᱟᱲᱟᱜᱼᱟ, ᱚᱱᱮ ᱚᱱᱠᱟ ᱢᱤᱫᱴᱤᱝ ᱯᱮᱡᱽ ᱳᱯᱮᱱᱚᱜᱼᱟ᱾ ᱛᱚ ᱚᱱᱮ ᱚᱱᱠᱟᱱ ᱯᱮᱡᱽ ᱡᱚᱠᱷᱚᱱ ᱳᱯᱮᱱᱚᱜᱼᱟ, ᱱᱚᱰᱮ ᱚᱞ ᱢᱮᱱᱟᱜᱼᱟ ᱥᱴᱮᱯ 1, ᱥᱴᱮᱯ 2, ᱥᱴᱮᱯ 3᱾ ᱛᱚ ᱟᱯᱮ ᱥᱴᱮᱯ 1 ᱨᱮᱫᱚ ᱦᱩᱭᱩᱜ ᱠᱟᱱᱟ ᱟᱯᱮ ᱪᱮᱫ ᱚᱱᱟ ᱯᱨᱚᱛᱷᱚᱢ ᱠᱚᱢᱯᱞᱤᱴ ᱟᱯᱮ, ᱯᱩᱭᱞᱩ ᱠᱚᱢᱯᱞᱤᱴ ᱟᱯᱮ, ᱛᱟᱨᱯᱚᱨᱮ ᱥᱴᱮᱯ 2 ᱠᱚᱢᱯᱞᱤᱴ ᱟᱯᱮ, ᱦᱟᱱᱟ ᱯᱷᱟᱥᱴ ᱚᱱᱟ ᱥᱴᱮᱯ 1 ᱨᱮ ᱡᱩᱫᱤ ᱠᱚᱢᱯᱞᱤᱴ ᱟᱯᱮ, ᱛᱚᱵᱮ ᱟᱯᱮ ᱥᱴᱮᱯ 2 ᱦᱮᱡ ᱫᱟᱲᱮᱭᱟᱜᱼᱟ ᱯᱮ, ᱚᱱᱟ ᱢᱟᱲᱟᱝ ᱫᱚ ᱵᱟᱯᱮ ᱫᱟᱲᱮᱭᱟᱜᱼᱟ ᱯᱮ᱾ ᱚᱱᱟ ᱠᱷᱟᱹᱛᱤᱨ ᱛᱮ ᱞᱟᱹᱭ ᱫᱟᱹᱧ ᱟᱯᱮ ᱯᱷᱟᱥᱴ ᱥᱴᱮᱯ 1 ᱨᱮᱜᱮ ᱯᱷᱟᱥᱴ ᱠᱚᱢᱯᱞᱤᱴ ᱟᱯᱮ᱾ ᱛᱚ ᱥᱴᱟᱨᱴ ᱨᱮ ᱱᱚᱰᱮ ᱴᱤᱯᱟᱹ ᱞᱮᱠᱷᱟᱱ ᱜᱮ ᱚᱱᱮ ᱚᱱᱠᱟ ᱤᱱᱴᱟᱨᱯᱷᱮᱥ ᱞᱟᱲᱟᱜᱼᱟ᱾ ᱥᱴᱮᱯ 1 ᱨᱮ ᱡᱚᱠᱷᱚᱱ ᱴᱤᱯᱟᱹ ᱟᱯᱮ, ᱚᱱᱮ ᱚᱱᱠᱟ ᱤᱱᱴᱟᱨᱯᱷᱮᱥ ᱞᱟᱲᱟᱜᱼᱟ᱾ ᱛᱚ ᱱᱚᱝᱠᱟ ᱡᱚᱠᱷᱚᱱ ᱞᱟᱲᱟᱜᱼᱟ, ᱟᱯᱮ ᱪᱤᱠᱟᱹᱭᱟᱯᱮ? ᱱᱚᱰᱮ ᱧᱮᱞ ᱯᱮ, ᱚᱱᱮ ᱚᱱᱠᱟ ᱞᱟᱲᱟᱜ ᱠᱟᱱᱟ, ᱪᱮᱛᱟᱱ ᱥᱮᱫ ᱥᱞᱟᱭᱤᱰ ᱠᱟᱛᱮ ᱱᱚᱝᱠᱟ ᱦᱤᱡᱩᱜ ᱟᱯᱮ᱾ ᱦᱮᱡ ᱠᱟᱛᱮ ᱧᱮᱞ ᱯᱮ, ᱞᱟᱛᱟᱨ ᱨᱮ ᱚᱱᱮ ᱚᱱᱠᱟ ᱠᱷᱟᱹᱞᱤ ᱢᱟᱨᱠ ᱛᱟᱦᱮᱱᱟ, ᱚᱱᱮ ᱚᱱᱠᱟ "I accept the YouTube Partner Program", ᱚᱸᱰᱮ ᱚᱱᱮ ᱚᱱᱠᱟ ᱵᱟᱝ ᱴᱷᱤᱠ ᱢᱟᱨᱠ ᱛᱟᱦᱮᱱᱟ, ᱟᱯᱮ ᱱᱚᱰᱮ ᱴᱷᱤᱠ ᱢᱟᱨᱠ ᱠᱟᱛᱮ ᱰᱟᱱ ᱜᱚᱫ ᱠᱟᱜ ᱯᱮ᱾ ᱮᱵᱟᱨᱮ ᱱᱚᱰᱮ ᱰᱟᱱ ᱞᱮᱠᱷᱟᱱ ᱜᱮ ᱧᱮᱞ ᱯᱮ, ᱥᱴᱮᱯ 1 ᱨᱮ ᱚᱴᱳᱢᱮᱴᱤᱠᱞᱤ ᱰᱟᱱ ᱚᱞ ᱨᱟᱠᱟᱵᱟ᱾ ᱮᱵᱟᱨᱮ ᱪᱤᱠᱟᱹᱭᱟᱯᱮ? ᱮᱵᱟᱨᱮ ᱥᱴᱮᱯ 2 ᱨᱮ ᱠᱟᱹᱢᱤᱭᱟᱯᱮ᱾ ᱮᱵᱟᱨᱮ ᱥᱴᱮᱯ 2 ᱨᱮ ᱪᱮᱫ ᱠᱟᱹᱢᱤᱭᱟᱯᱮ? ᱥᱴᱮᱯ 2 ᱨᱮ ᱮᱵᱟᱨᱮ ᱧᱮᱞ ᱢᱮ, ᱚᱴᱳᱢᱮᱴᱤᱠᱞᱤ ᱥᱴᱮᱯ 1 ᱨᱮᱫᱚ ᱰᱟᱱ ᱨᱟᱠᱟᱵ ᱠᱟᱱᱟ᱾ ᱮᱵᱟᱨᱮ ᱥᱴᱮᱯ 2 ᱨᱮ ᱠᱟᱹᱢᱤᱭᱟᱯᱮ, ᱴᱷᱤᱠ ᱜᱮᱭᱟ᱾ ᱮᱵᱟᱨᱮ ᱥᱴᱮᱯ 2 ᱨᱮ ᱥᱴᱟᱨᱴ ᱵᱟᱴᱚᱱ ᱧᱮᱞ ᱢᱮ ᱥᱮ ᱞᱟᱛᱟᱨ ᱨᱮ, ᱥᱴᱮᱯ 1 ᱨᱮᱫᱚ ᱧᱮᱞ ᱯᱮ ᱰᱟᱱ ᱛᱟᱦᱮᱸ ᱠᱟᱱᱟ, ᱰᱟᱱ ᱮᱱᱟ, ᱯᱩᱨᱟᱹ ᱮᱱᱟᱝ ᱵᱟᱝ ᱛᱟᱦᱮᱸ ᱠᱟᱱᱟ, ᱱᱤᱛᱚᱜ ᱫᱚ ᱰᱟᱱ ᱟᱠᱟᱱᱟ᱾ ᱮᱵᱟᱨᱮ ᱥᱴᱮᱯ 2 ᱨᱮ ᱥᱴᱟᱨᱴ ᱨᱮ ᱡᱩᱫᱤ ᱡᱚᱠᱷᱚᱱ ᱴᱤᱯᱟᱹᱭᱟᱯᱮ, ᱥᱴᱟᱨᱴ ᱨᱮ ᱴᱤᱯᱟᱹ ᱞᱮᱠᱷᱟᱱ ᱜᱮ ᱢᱤᱫᱴᱤᱝ ᱟᱞᱟᱫᱟ ᱢᱤᱫᱴᱤᱝ ᱞᱟᱲᱟᱜᱼᱟ, ᱴᱷᱤᱠ ᱟᱪᱷᱮ᱾ ᱮᱵᱟᱨᱮ ᱤᱧ ᱥᱴᱟᱨᱴ ᱨᱮᱧ ᱴᱤᱯᱟᱹᱭᱮᱫᱟ, ᱥᱴᱟᱨᱴ ᱨᱮ ᱴᱤᱯᱟᱹ ᱥᱚᱸᱜᱮ ᱚᱱᱮ ᱚᱱᱠᱟ ᱤᱱᱴᱟᱨᱯᱷᱮᱥ ᱞᱟᱲᱟᱜᱼᱟ, ᱛᱚ ᱚᱱᱮ ᱚᱱᱠᱟ ᱢᱤᱫᱴᱤᱝ ᱣᱮᱵᱥᱟᱭᱤᱴ ᱞᱟᱲᱟᱜᱼᱟ, ᱴᱷᱤᱠ ᱟᱪᱷᱮ᱾ ᱚᱱᱮ ᱚᱱᱠᱟ ᱞᱟᱲᱟᱜᱼᱟ, "Verify that it is you", ᱢᱟᱱᱮ ᱚᱱᱟ ᱟᱢᱟᱜ ᱪᱮᱱᱮᱞ ᱴᱟᱜ ᱯᱷᱟᱥᱴ ᱯᱩᱭᱞᱩ ᱨᱮ ᱟᱢᱟᱜ ᱪᱮᱱᱮᱞ ᱜᱩᱜᱩᱞ ᱴᱷᱮᱱ ᱟᱜᱮ ᱵᱷᱮᱨᱤᱯᱷᱟᱭ ᱫᱟᱢ᱾ ᱛᱚ ᱟᱯᱮ ᱪᱤᱠᱟᱹᱭᱟᱯᱮ? ᱚᱱᱟ ᱯᱩᱨᱟᱹ ᱚᱱᱠᱟ ᱡᱚᱠᱷᱚᱱ ᱤᱱᱴᱟᱨᱯᱷᱮᱥ ᱞᱟᱲᱟᱜᱼᱟ, ᱛᱚ ᱟᱯᱮ ᱚᱱᱟ ᱯᱨᱚᱥᱤᱰ ᱦᱮᱱᱟᱜᱼᱟ ᱥᱮ ᱚᱞ ᱢᱮᱱ ᱛᱟᱦᱮᱱᱟ ᱥᱮ, ᱚᱱᱮ ᱚᱱᱠᱟ ᱯᱨᱚᱥᱤᱰ, ᱚᱱᱟ ᱯᱨᱚᱥᱤᱰ ᱨᱮ ᱟᱯᱮ ᱠᱞᱤᱠ ᱜᱚᱫ ᱠᱟᱜᱼᱟ ᱯᱮ, ᱴᱷᱤᱠ ᱟᱪᱷᱮ᱾ ᱠᱞᱤᱠ ᱞᱮᱠᱷᱟᱱ ᱜᱮ ᱢᱤᱫᱴᱤᱝ ᱟᱯᱮ ᱢᱤᱫ ᱤᱭᱟᱹ ᱨᱮ ᱤᱫᱤ ᱯᱮᱭᱟ, ᱟᱯᱮ ᱚᱱᱟ ᱡᱟᱦᱟᱸ ᱡᱤᱢᱮᱞ ᱛᱮᱜᱮ ᱤᱭᱩᱴᱩᱵᱽ ᱪᱮᱱᱮᱞ ᱞᱚᱜ ᱠᱚᱨᱟᱣ ᱦᱮᱱᱟᱜ ᱛᱟᱯᱮ, ᱠᱷᱩᱞᱟᱹᱣ ᱦᱮᱱᱟᱜ ᱛᱟᱯᱮ, ᱚᱱᱟ ᱡᱤᱢᱮᱞ ᱛᱮᱜᱮ ᱱᱚᱰᱮ ᱚᱴᱳᱢᱮᱴᱤᱠᱞᱤ ᱦᱤᱡᱩᱜᱼᱟ, ᱞᱟᱲᱟᱜᱼᱟ᱾ ᱛᱚ ᱚᱱᱟ ᱡᱤᱢᱮᱞ ᱴᱟᱜ ᱞᱚᱜᱤᱱ ᱜᱚᱫ ᱠᱟᱜ ᱯᱮ, ᱵᱮᱥ, ᱞᱚᱜᱤᱱ ᱞᱮᱠᱷᱟᱱ ᱜᱮ ᱟᱫᱚ ᱟᱨᱦᱚᱸ ᱠᱚᱱᱴᱤᱱᱤᱭᱩ ᱱᱚᱝᱠᱟ ᱜᱚᱫ ᱠᱟᱜ ᱯᱮ᱾ ᱱᱚᱝᱠᱟ ᱞᱮᱠᱷᱟᱱ ᱜᱮ ᱱᱚᱰᱮ ᱧᱮᱞ ᱯᱮ, ᱱᱚᱰᱮ ᱡᱮ ᱚᱞ ᱨᱟᱠᱟᱵ ᱠᱟᱱᱟ ᱱᱤᱛᱚᱜ ᱟᱢᱟᱜ ᱥᱴᱮᱯ 2 ᱨᱮ ᱡᱟᱦᱟᱸᱴᱟᱜ ᱛᱟᱦᱮᱸ ᱠᱟᱱᱟ, ᱟᱢᱟᱜ ᱯᱨᱚᱥᱤᱰ ᱚᱞ ᱯᱚᱨ ᱡᱮ ᱛᱟᱦᱮᱸ ᱠᱟᱱᱟ, ᱟᱢᱟᱜ ᱮᱰᱥᱮᱱᱥ ᱮᱠᱟᱣᱩᱱᱴ ᱢᱟᱲᱟᱝ ᱛᱮ ᱠᱷᱩᱞᱟᱹᱣ ᱛᱟᱦᱮᱸ ᱠᱟᱱᱟ, ᱡᱩᱫᱤ ᱠᱷᱩᱞᱟᱹᱣ ᱦᱮᱱᱟᱜ ᱛᱟᱢᱟ ᱤᱭᱮᱥ ᱮᱢ, ᱟᱨ ᱡᱩᱫᱤ ᱵᱟᱹᱪᱩᱜ ᱛᱟᱢ ᱠᱷᱟᱱ ᱱᱳ ᱮᱢ᱾ ᱛᱚ ᱤᱧ ᱫᱚᱧ ᱞᱟᱹᱭ ᱟᱯᱮ ᱱᱳ ᱨᱮ ᱴᱤᱯᱟᱹᱭ ᱯᱮ, ᱱᱳ ᱨᱮ ᱴᱤᱯᱟᱹ ᱯᱚᱨ ᱟᱯᱮ ᱠᱚᱱᱴᱤᱱᱤᱭᱩ ᱨᱮ ᱴᱤᱯᱟᱹ ᱜᱚᱫ ᱠᱟᱜ ᱯᱮ, ᱴᱷᱤᱠ ᱟᱪᱷᱮ᱾ ᱱᱳ ᱨᱮ ᱴᱤᱯᱟᱹ ᱠᱮᱫᱟ ᱯᱮ, ᱱᱳ ᱨᱮ ᱴᱤᱯᱟᱹ ᱯᱚᱨ ᱠᱚᱱᱴᱤᱱᱤᱭᱩ ᱨᱮ ᱴᱤᱯᱟᱹ ᱜᱚᱫ ᱠᱟᱜ ᱯᱮ᱾ ᱠᱚᱱᱴᱤᱱᱤᱭᱩ ᱴᱤᱯᱟᱹ ᱞᱮᱠᱷᱟᱱ ᱜᱮ ᱪᱮᱫᱠᱟ ᱞᱟᱲᱟᱭ, ᱮᱵᱟᱨᱮ ᱟᱨ ᱢᱤᱫ ᱫᱷᱟᱣ ᱟᱢᱟᱜ ᱡᱤᱢᱮᱞ ᱨᱮ ᱤᱫᱤ ᱢᱮᱭᱟ, ᱴᱷᱤᱠ ᱟᱪᱷᱮ᱾ ᱮᱵᱟᱨ ᱟᱢ ᱚᱠᱟ ᱡᱤᱢᱮᱞ ᱛᱮ ᱮᱰᱥᱮᱱᱥ ᱮᱠᱟᱣᱩᱱᱴ ᱮᱢ ᱠᱨᱤᱭᱮᱴᱟ, ᱮᱵᱟᱨ ᱚᱱᱟ ᱡᱟᱦᱟᱸ ᱡᱤᱢᱮᱞ ᱮᱢ ᱪᱩᱡᱟ ᱟᱢᱟᱜ ᱢᱚᱱ ᱢᱚᱛᱚ, ᱟᱨ ᱡᱩᱫᱤ ᱟᱢ ᱮᱴᱟᱜ ᱡᱤᱢᱮᱞ ᱮᱢ ᱠᱨᱤᱭᱮᱴ ᱠᱟᱫᱟ, ᱡᱟᱦᱟᱸᱭ ᱦᱚᱲᱟᱜ ᱧᱩᱛᱩᱢ ᱛᱮ ᱮᱰᱥᱮᱱᱥ ᱮᱠᱟᱣᱩᱱᱴ ᱞᱟᱲᱟᱭᱟᱢ, ᱩᱱᱤᱭᱟᱜ ᱡᱤᱢᱮᱞ ᱮᱢ ᱠᱨᱤᱭᱮᱴ ᱠᱮᱫᱟ, ᱟᱹᱜᱩ ᱠᱮᱫᱟ, ᱛᱚ ᱩᱱᱤᱭᱟᱜ ᱡᱤᱢᱮᱞ ᱛᱮ ᱟᱫᱚ ᱱᱚᱰᱮ ᱮᱰᱥᱮᱱᱥ ᱨᱮᱢ ᱠᱞᱤᱠ ᱠᱟᱛᱮ ᱦᱮᱡ ᱮᱱᱟᱢ ᱱᱚᱰᱮ᱾ ᱮᱵᱟᱨᱮ ᱱᱚᱝᱠᱟ ᱡᱚᱠᱷᱚᱱ ᱤᱱᱴᱟᱨᱯᱷᱮᱥ ᱞᱟᱲᱟᱜᱼᱟ, ᱮᱵᱟᱨ ᱱᱚᱰᱮ ᱛᱚ ᱱᱚᱝᱠᱟ ᱞᱟᱲᱟᱭᱮᱱᱟ, ᱮᱵᱟᱨ ᱱᱚᱰᱮ ᱟᱢ ᱚᱠᱟ ᱚᱠᱟ ᱥᱮᱴ ᱢᱟᱱᱮ ᱤᱭᱮᱥ ᱱᱳ ᱦᱩᱭᱩᱜ ᱛᱟᱢᱟ᱾ ᱯᱩᱭᱞᱩ ᱨᱮ ᱢᱮᱱᱟᱜ ᱫᱚ Get more out of AdSense, ᱚᱸᱰᱮ ᱚᱞ ᱦᱮᱱᱟᱜ ᱫᱚ ᱥᱮ, ᱟᱨ ᱚᱸᱰᱮ ᱚᱞ ᱦᱮᱱᱟᱜ ᱫᱚ ᱚᱸᱰᱮ Get more out of AdSense, ᱚᱸᱰᱮ ᱤᱭᱮᱥ ᱢᱟᱨᱠ ᱜᱚᱫ ᱠᱟᱜ ᱯᱮ, ᱴᱷᱤᱠ ᱟᱪᱷᱮ᱾ ᱚᱸᱰᱮ ᱤᱭᱮᱥ ᱢᱟᱨᱠ ᱜᱚᱫ ᱠᱟᱜ ᱯᱮ, ᱚᱸᱰᱮ ᱤᱧ ᱤᱭᱮᱥ ᱢᱟᱨᱠ ᱠᱟᱫᱩᱱ, ᱟᱯᱮ ᱱᱚᱣᱟ ᱤᱭᱮᱥ ᱢᱟᱨᱠ ᱜᱚᱫ ᱟᱯᱮ᱾ ᱮᱵᱟᱨᱮ ᱱᱚᱰᱮ ᱡᱟᱦᱟᱸᱴᱟᱜ ᱚᱱᱟ ᱤᱱᱰᱤᱭᱟ ᱥᱤᱞᱮᱠᱴ ᱜᱚᱫ ᱠᱟᱜ ᱯᱮ, ᱥᱤᱞᱮᱠᱴ your country, ᱚᱸᱰᱮ ᱤᱱᱰᱤᱭᱟ ᱥᱤᱞᱮᱠᱴ ᱜᱚᱫ ᱠᱟᱜ ᱯᱮ, ᱟᱨ ᱱᱚᱰᱮ ᱫᱚ ᱤᱭᱮᱥ ᱢᱟᱨᱠ ᱟᱨ ᱱᱚᱰᱮ ᱫᱚ ᱤᱱᱰᱤᱭᱟ ᱥᱤᱞᱮᱠᱴ ᱯᱮ, ᱚᱱᱟ ᱵᱟᱨᱭᱟ ᱥᱤᱞᱮᱠᱴ ᱦᱩᱭ ᱞᱮᱠᱷᱟᱱ ᱜᱮ ᱮᱵᱟᱨ ᱪᱤᱠᱟᱹᱭᱟᱯᱮ, ᱮᱵᱟᱨᱮ ᱞᱟᱛᱟᱨ ᱥᱮᱫ ᱥᱞᱟᱭᱤᱰ ᱠᱮᱫᱟ ᱯᱮ, ᱧᱮᱞ ᱯᱮ ᱚᱱᱟ ᱚᱴᱳᱢᱮᱴᱤᱠ ᱵᱟᱨᱭᱟ ᱥᱤᱞᱮᱠᱴ ᱠᱟᱫᱟ, ᱥᱤᱞᱮᱠᱴ ᱠᱟᱛᱮ ᱞᱟᱛᱟᱨ ᱥᱮᱫ ᱥᱞᱟᱭᱤᱰ ᱠᱟᱛᱮ ᱧᱮᱞ ᱯᱮ ᱱᱚᱰᱮ ᱚᱞ, ᱚᱸᱰᱮ ᱴᱷᱤᱠ ᱢᱟᱨᱠ ᱮᱢ ᱦᱩᱭᱩᱜ ᱛᱟᱵᱚᱱᱟ, Yes, I have read this, ᱱᱚᱝᱠᱟ ᱚᱞ ᱛᱟᱦᱮᱱᱟ, ᱦᱮᱱᱟᱜᱼᱟ ᱥᱮ, ᱚᱱᱮ ᱚᱱᱟ ᱞᱟᱛᱟᱨ ᱴᱷᱮᱱ ᱜᱮ ᱟᱯᱮ ᱪᱤᱠᱟᱹᱭᱟᱯᱮ, ᱚᱱᱟ ᱞᱟᱛᱟᱨ ᱴᱷᱮᱱ ᱜᱮ ᱟᱯᱮ ᱴᱷᱤᱠ ᱢᱟᱨᱠ ᱮᱢ ᱦᱩᱭᱩᱜ ᱛᱟᱯᱮᱭᱟ᱾ ᱛᱚ ᱮᱵᱟᱨ ᱤᱧ ᱱᱚᱣᱟ ᱞᱟᱛᱟᱨ ᱪᱚᱞᱚ ᱥᱞᱟᱭᱤᱰ ᱠᱟᱛᱮ ᱞᱟᱛᱟᱨ ᱥᱮᱫ ᱤᱧ ᱪᱟᱞᱟᱣ ᱞᱮᱱ ᱜᱮ, ᱞᱟᱛᱟᱨ ᱥᱮᱫ ᱪᱟᱞᱟᱣ ᱠᱟᱛᱮ ᱱᱤᱛᱚᱜ ᱚᱱᱟ ᱠᱷᱟᱹᱞᱤ ᱚᱯᱥᱮᱱ ᱨᱮ ᱴᱷᱤᱠ ᱢᱟᱨᱠ ᱮᱢᱟ᱾ ᱛᱚ ᱧᱮᱞ ᱢᱮ ᱥᱮ ᱚᱱᱮ Yes, I have read this, accept the agreement. ᱛᱚ ᱮᱵᱟᱨ ᱚᱱᱟ ᱯᱷᱟᱲᱟ ᱟᱠᱟᱱᱟ ᱯᱮ, ᱛᱚ ᱚᱱᱟ ᱫᱚ ᱦᱚᱸ ᱟᱫᱚ ᱯᱷᱟᱲᱟ ᱟᱠᱟᱱᱟ, ᱟᱫᱚ ᱚᱱᱟ ᱠᱨᱤᱭᱮᱴ ᱮᱠᱟᱣᱩᱱᱴ ᱨᱮ ᱴᱤᱯᱟᱹ ᱜᱚᱫ ᱠᱟᱜ ᱯᱮ᱾ ᱚᱱᱟ ᱠᱚ ᱡᱷᱚᱛᱚ ᱳᱠᱮ ᱯᱷᱟᱲᱟ ᱞᱮᱠᱷᱟᱱᱮ ᱠᱤ ᱵᱟᱝ ᱯᱷᱟᱲᱟ ᱞᱮᱠᱷᱟᱱᱮ ᱮᱠᱵᱟᱨ ᱤᱭᱟᱹ ᱠᱟᱛᱮ ᱴᱷᱤᱠ ᱢᱟᱨᱠ ᱠᱟᱛᱮ ᱮᱠᱥᱮᱯᱴ ᱨᱮ ᱠᱞᱤᱠ ᱜᱚᱫ ᱠᱟᱜ ᱯᱮ, ᱵᱮᱥ᱾ ᱛᱟᱨᱯᱚᱨ ᱱᱚᱰᱮ ᱜᱮᱴ ᱥᱴᱟᱨᱴ ᱨᱮ ᱱᱚᱝᱠᱟ ᱢᱤᱫᱴᱮᱱ ᱯᱮᱡᱽ ᱳᱯᱮᱱᱚᱜᱼᱟ᱾ ᱛᱚ ᱱᱚᱝᱠᱟ ᱯᱮᱡᱽ ᱡᱚᱠᱷᱚᱱ ᱳᱯᱮᱱᱚᱜᱼᱟ, ᱛᱚ ᱟᱯᱮ ᱚᱱᱟ ᱜᱮᱴ ᱥᱴᱟᱨᱴ ᱨᱮ ᱠᱞᱤᱠ ᱟᱯᱮ, ᱴᱷᱤᱠ ᱟᱪᱷᱮ᱾ ᱜᱮᱴ ᱥᱴᱟᱨᱴ ᱨᱮ ᱠᱞᱤᱠ ᱞᱮᱠᱷᱟᱱ ᱜᱮ ᱢᱤᱫᱴᱮᱱ ᱟᱞᱟᱫᱟ ᱯᱮᱡᱽ ᱢᱤᱫᱴᱮᱱ ᱳᱯᱮᱱᱚᱜᱼᱟ᱾ ᱛᱚ ᱤᱧ ᱴᱤᱯᱟᱹ ᱠᱟᱹᱫᱟᱹᱧ, ᱧᱮᱞ ᱯᱮ, ᱱᱤᱛᱚᱜ ᱴᱤᱯᱟᱹ ᱠᱟᱹᱫᱟᱹᱧ, ᱡᱟᱥᱴ ᱟᱹᱪᱩᱨᱚᱜ ᱠᱟᱱᱟ᱾ ᱟᱹᱪᱩᱨ ᱠᱟᱛᱮ ᱧᱮᱞ ᱯᱮ, ᱚᱱᱮ ᱚᱱᱠᱟ ᱦᱳᱢ ᱯᱮᱡᱽ ᱨᱮ ᱚᱱᱮ ᱚᱱᱠᱟ ᱮᱰᱥᱮᱱᱥ ᱮᱠᱟᱣᱩᱱᱴ ᱨᱮᱱᱟᱜ ᱟᱢ ᱡᱟᱦᱟᱸ ᱡᱟᱦᱟᱸ ᱯᱷᱤᱞᱟᱯ ᱦᱩᱭᱩᱜ ᱛᱟᱢᱟ, ᱱᱚᱰᱮ ᱚᱴᱳᱢᱮᱴᱤᱠᱞᱤ ᱥᱮ ᱠᱟᱥᱴᱚᱢᱟᱨ ᱤᱱᱯᱷᱳ ᱦᱮᱱᱟᱜᱼᱟ ᱥᱮ ᱮᱠᱟᱣᱩᱱᱴ ᱴᱟᱭᱤᱯ ᱤᱱᱰᱤᱵᱷᱤᱡᱩᱣᱟᱞ ᱦᱮᱱᱟᱜᱼᱟ ᱥᱮ, ᱛᱟᱨᱯᱚᱨᱮ name of address, name, address link 1, ᱚᱱᱟ ᱠᱚ ᱚᱞ ᱢᱮᱱᱟᱜᱼᱟ ᱥᱮ ᱰᱤᱴᱮᱞᱥ᱾ ᱮᱵᱟᱨ ᱟᱢ ᱰᱤᱴᱮᱞᱥ ᱛᱮ ᱚᱱᱟ ᱠᱚ ᱯᱷᱤᱞᱟᱯ ᱦᱩᱭᱩᱜ ᱛᱟᱢᱟ᱾ ᱛᱚ ᱮᱰᱨᱮᱥ ᱞᱤᱝᱠ ᱦᱮᱱᱟᱜᱼᱟ, ᱱᱚᱰᱮ ᱧᱮᱞ ᱢᱮ ᱠᱟᱥᱴᱚᱢᱟᱨ ᱤᱱᱯᱷᱳ, ᱛᱟᱨᱯᱚᱨᱮ ᱤᱱᱰᱤᱵᱷᱤᱡᱩᱣᱟᱞ ᱟᱨ ᱵᱤᱡᱽᱱᱮᱥ, ᱮᱵᱟᱨ ᱱᱚᱣᱟ ᱵᱟᱨᱭᱟ ᱢᱚᱫᱽᱫᱷᱮ ᱟᱢ ᱤᱱᱰᱤᱵᱷᱤᱡᱩᱣᱟᱞ ᱜᱮᱢ ᱥᱤᱞᱮᱠᱴᱟ, ᱴᱷᱤᱠ ᱟᱪᱷᱮ? ᱟᱵᱚ ᱫᱚ ᱵᱤᱡᱽᱱᱮᱥ ᱦᱚᱲ ᱵᱟᱝ ᱠᱟᱱᱟ ᱵᱚ, ᱟᱵᱚ ᱫᱚ ᱤᱱᱰᱤᱵᱷᱤᱡᱩᱣᱟᱞ ᱜᱮ ᱥᱤᱞᱮᱠᱴᱟ᱾ ᱚᱱᱟ ᱯᱚᱨ ᱱᱮᱢ ᱚᱯᱷ ᱮᱰᱨᱮᱥ ᱢᱮᱱᱟᱜᱼᱟ ᱥᱮ, ᱱᱮᱢ ᱨᱮ ᱟᱢᱟᱜ ᱱᱮᱢ ᱚᱞᱟᱢ, ᱮᱰᱨᱮᱥ ᱞᱤᱝᱠ ᱨᱮ ᱟᱢᱟᱜ ᱮᱰᱨᱮᱥ, ᱟᱢᱟᱜ ᱧᱩᱛᱩᱢ, ᱯᱳᱥᱴ, ᱟᱢ ᱵᱟᱵᱟ ᱧᱩᱛᱩᱢ, ᱟᱢᱟᱜ ᱟᱹᱛᱩ, ᱡᱮᱞᱟ, ᱥᱴᱮᱴ ᱠᱚ ᱚᱞᱟᱢ, ᱮᱰᱨᱮᱥ ᱞᱤᱝᱠ ᱨᱮᱫᱚ ᱟᱢᱟᱜ ᱯᱷᱳᱱ ᱱᱟᱢᱵᱟᱨ ᱮᱢᱟᱢ, ᱟᱨ ᱴᱟᱣᱩᱱ ᱟᱨ ᱚᱱᱟ ᱫᱚ ᱟᱢᱟᱜ ᱴᱟᱣᱩᱱ ᱢᱟᱱᱮ ᱥᱴᱮᱴ ᱨᱮᱱᱟᱜ ᱧᱩᱛᱩᱢ ᱚᱞᱟᱢ, ᱟᱢ ᱚᱠᱟ ᱥᱚᱦᱚᱨ ᱨᱮᱢ ᱛᱟᱦᱮᱱᱟ᱾ ᱵᱮᱥ, ᱱᱚᱣᱟ ᱠᱚ ᱚᱞᱟᱢ, ᱚᱞ ᱯᱚᱨ ᱟᱢᱟᱜ ᱯᱳᱥᱴᱟᱞ ᱠᱳᱰ ᱢᱮᱱᱟᱜᱼᱟ ᱥᱮ, ᱚᱱᱟ ᱯᱳᱥᱴᱟᱞ ᱠᱳᱰ ᱫᱚ ᱟᱢᱟᱜ ᱯᱤᱱ ᱱᱚᱢᱵᱚᱨ ᱮᱢ ᱮᱢᱟᱢᱟ, ᱟᱢᱟᱜ ᱯᱤᱱ ᱱᱟᱢᱵᱟᱨ, ᱡᱮ ᱡᱟᱨ ᱯᱤᱱ ᱱᱟᱢᱵᱟᱨ, ᱡᱮᱨᱚᱠᱚᱢ ᱡᱤᱯᱤ ᱯᱤᱱ ᱱᱚᱢᱵᱚᱨ ᱮᱢᱟ ᱯᱮ, ᱟᱨ ᱥᱴᱮᱴ ᱫᱚ ᱱᱚᱝᱠᱟ ᱜᱮ ᱮᱢᱟ ᱯᱮ᱾ ᱚᱱᱟ ᱠᱚ ᱮᱢ ᱯᱷᱤᱞᱟᱯ ᱦᱩᱭ ᱞᱮᱠᱷᱟᱱ ᱜᱮ, ᱧᱮᱞ ᱢᱮ, ᱤᱧ ᱫᱚ ᱚᱴᱳᱢᱮᱴᱤᱠᱞᱤ ᱱᱤᱛᱚᱜ ᱯᱷᱤᱞᱟᱯ ᱦᱩᱭ ᱟᱠᱟᱫ ᱛᱤᱧᱟᱹ᱾ ᱯᱷᱤᱞᱟᱯ ᱯᱚᱨ ᱟᱵᱟᱨ ᱞᱟᱛᱟᱨ ᱨᱮ ᱢᱤᱫᱴᱮᱱ ᱛᱟᱦᱮᱱᱟ ᱥᱮ ᱯᱷᱳᱱ ᱱᱟᱢᱵᱟᱨ ᱚᱯᱥᱮᱱ, ᱱᱚᱰᱮ ᱟᱯᱮᱭᱟᱜ ᱯᱷᱳᱱ ᱱᱟᱢᱵᱟᱨ ᱜᱮ ᱮᱢᱟ ᱯᱮ᱾ ᱤᱧᱟᱹᱜ ᱯᱷᱳᱱ ᱱᱟᱢᱵᱟᱨ ᱤᱧ ᱮᱢ ᱟᱠᱟᱫᱟ, ᱧᱮᱞ ᱢᱮ ᱯᱮ᱾ ᱚᱱᱟ ᱠᱚ ᱮᱢ ᱦᱩᱭ ᱞᱮᱠᱷᱟᱱ ᱜᱮ ᱟᱫᱚ ᱪᱤᱠᱟᱹᱭᱟᱯᱮ, ᱟᱯᱮ ᱡᱟᱥᱴ ᱞᱟᱛᱟᱨ ᱨᱮ ᱧᱮᱞ ᱯᱮ, ᱥᱟᱵᱢᱤᱴ ᱚᱯᱥᱮᱱ ᱧᱮᱞ ᱢᱮ ᱥᱮ, ᱥᱟᱵᱢᱤᱴ ᱚᱯᱥᱮᱱ ᱡᱮ ᱱᱤᱛ ᱜᱮ ᱧᱮᱞ ᱧᱟᱢ ᱞᱮᱭᱟ ᱯᱮ ᱥᱮ, ᱞᱟᱛᱟᱨ ᱨᱮ ᱧᱮᱞ ᱯᱮ, ᱱᱤᱛᱚᱜ ᱟᱨ ᱢᱤᱫ ᱫᱷᱟᱣ ᱧᱮᱞ ᱧᱟᱢ ᱯᱮ, ᱚᱱᱟ ᱥᱟᱵᱢᱤᱴ ᱚᱯᱥᱮᱱ ᱧᱮᱞ ᱢᱮ ᱥᱮ, ᱚᱱᱟ ᱥᱟᱵᱢᱤᱴ ᱨᱮ ᱠᱞᱤᱠ ᱜᱚᱫ ᱠᱟᱜ ᱯᱮ᱾ ᱥᱟᱵᱢᱤᱴ ᱨᱮ ᱠᱞᱤᱠ ᱞᱮᱠᱷᱟᱱ ᱜᱮ ᱟᱯᱮᱭᱟᱜ ᱯᱩᱨᱟᱹ ᱚᱱᱟ ᱫᱚ ᱠᱚᱢᱯᱞᱤᱴ ᱮᱱᱟ, ᱢᱟᱱᱮ ᱥᱮᱠᱮᱱᱰ ᱞᱮᱵᱮᱞ ᱨᱮᱱᱟᱜ ᱠᱚᱢᱯᱞᱤᱴ ᱮᱱᱟ᱾ ᱮᱵᱟᱨ ᱨᱤᱰᱟᱭᱨᱮᱠᱴ ᱟᱨ ᱠᱮᱱᱥᱮᱞ, ᱮᱵᱟᱨ ᱨᱤᱰᱟᱭᱨᱮᱠᱴ ᱨᱮ ᱴᱤᱯᱟᱹ ᱜᱚᱫ ᱠᱟᱜ ᱯᱮ, ᱨᱤᱰᱟᱭᱨᱮᱠᱴ ᱚᱸᱰᱮ ᱴᱤᱯᱟᱹ ᱜᱚᱫ ᱠᱟᱜ ᱠᱷᱟᱱ ᱯᱮ ᱟᱯᱮ ᱮᱰᱥᱮᱱᱥ ᱮᱠᱟᱣᱩᱱᱴ ᱠᱨᱤᱭᱮᱴ ᱦᱩᱭᱮᱱᱟ᱾ ᱱᱤᱛᱚᱜ ᱫᱚ ᱯᱩᱨᱟᱹ ᱧᱮᱞ ᱧᱟᱢᱮᱫ ᱯᱮ, ᱯᱩᱨᱟᱹ ᱦᱩᱭ ᱩᱛᱟᱹᱨ ᱟᱠᱟᱱᱟ᱾ ᱛᱚ ᱥᱴᱮᱯ 2 ᱨᱮ ᱡᱟᱦᱟᱸ ᱤᱢᱯᱚᱨᱴᱮᱱᱴ ᱠᱟᱹᱢᱤ ᱛᱟᱦᱮᱸ ᱠᱟᱱᱟ, ᱱᱚᱣᱟ ᱥᱴᱮᱯ 2 ᱨᱮ ᱯᱩᱨᱟᱹ ᱯᱨᱚᱥᱮᱥ ᱨᱮ ᱪᱟᱹᱞᱩ ᱠᱟᱱᱟ᱾ ᱮᱵᱟᱨᱮ ᱱᱚᱣᱟ ᱵᱟᱨᱥᱤᱧ ᱯᱮ ᱢᱟᱦᱟ ᱢᱚᱫᱽᱫᱷᱮ ᱠᱤ 24 ᱜᱷᱚᱱᱴᱟ ᱢᱚᱫᱽᱫᱷᱮ ᱟᱢᱟᱜ ᱱᱚᱣᱟ ᱠᱚᱢᱯᱞᱤᱴᱚᱜᱼᱟ᱾ ᱱᱚᱣᱟ ᱠᱚᱢᱯᱞᱤᱴ ᱞᱮᱠᱷᱟᱱ ᱜᱮ ᱟᱢᱟᱜ ᱢᱚᱱᱤᱴᱟᱭᱡᱮᱥᱚᱱ ᱚᱴᱳᱢᱮᱴᱤᱠᱞᱤ ᱚᱱᱚᱜ ᱛᱟᱢᱟ᱾ ᱛᱚ ᱵᱩᱡᱽ ᱫᱟᱲᱮᱭᱟᱜ ᱠᱟᱱᱟ ᱯᱮ, ᱮᱵᱟᱨᱮ ᱥᱴᱮᱯ 2 ᱯᱨᱚᱥᱮᱥ ᱨᱮ ᱪᱟᱹᱞᱩᱜ ᱠᱟᱱᱟ᱾ ᱮᱵᱟᱨᱮ ᱤᱭᱩᱴᱩᱵᱽ ᱴᱤᱢ ᱨᱤᱵᱷᱤᱭᱩ ᱠᱟᱛᱮ ᱧᱮᱞᱟ ᱟᱢᱟᱜ ᱪᱮᱱᱮᱞ ᱨᱮᱱᱟᱜ ᱡᱩᱫᱤ ᱡᱟᱦᱟᱱᱟᱜ ᱯᱨᱚᱵᱞᱮᱢ ᱵᱟᱝ ᱦᱮᱱᱟᱜᱼᱟ, ᱛᱚ ᱟᱢᱟᱜ ᱪᱮᱱᱮᱞ ᱨᱮ ᱢᱚᱱᱤᱴᱟᱭᱡᱮᱥᱚᱱ ᱮᱢ ᱜᱚᱫ ᱠᱟᱜᱼᱟᱭ᱾ ᱛᱚ ᱵᱩᱡᱽ ᱫᱟᱲᱮᱭᱟᱜ ᱠᱟᱱᱟ ᱯᱮ᱾ ᱥᱳ ᱯᱷᱨᱮᱱᱰ, ᱟᱥᱟ ᱫᱚ ᱱᱤᱭᱟᱹ ᱵᱷᱤᱰᱤᱭᱳ ᱵᱩᱡᱽ ᱫᱟᱲᱮ ᱠᱟᱫᱟ ᱯᱮ᱾ ᱛᱚ ᱱᱤᱭᱟᱹ ᱵᱷᱤᱰᱤᱭᱳ ᱠᱷᱚᱱ ᱡᱩᱫᱤ ᱠᱟᱹᱴᱤᱡ ᱧᱚᱜ ᱠᱚ ᱱᱚᱞᱮᱡᱽ ᱧᱟᱢ ᱠᱟᱫᱟ ᱯᱮ ᱥᱮ ᱤᱧ ᱥᱟᱶ ᱥᱮᱞᱮᱫ ᱛᱟᱦᱮᱱ ᱫᱚ ᱵᱟᱝ ᱯᱮ ᱦᱤᱲᱤᱧᱟ᱾ ᱛᱚ ᱱᱟᱯᱟᱭ ᱱᱮᱠᱥᱴ ᱵᱷᱤᱰᱤᱭᱳ ᱨᱮ ᱵᱷᱟᱜᱤ ᱛᱟᱦᱮᱱ ᱯᱮ, ᱱᱟᱯᱟᱭ ᱛᱟᱦᱮᱱ ᱯᱮ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾